ᱛᱮᱦᱮᱧ ᱱᱚᱰᱮ ᱵᱚᱲᱯᱤᱲ ᱨᱮ ᱛᱮᱦᱮᱧ ᱢᱤᱫ ᱢᱟᱹᱡᱷᱤ ᱠᱚᱣᱟᱜ ᱢᱤᱫᱴᱟᱝ ᱫᱚᱨᱵᱟᱨ ᱟᱠᱷᱲᱟ ᱠᱚ ᱫᱚᱦᱚ ᱟᱠᱟᱫᱼᱟ᱾ ᱟᱫᱚ ᱛᱮᱦᱮᱧ ᱱᱚᱣᱟ ᱟᱠᱷᱲᱟ ᱨᱮ ᱤᱧᱦᱚᱸ ᱱᱚᱣᱟ ᱟᱸᱡᱚᱢ ᱧᱟᱢ ᱠᱟᱛᱮᱧ ᱥᱮᱴᱮᱨ ᱟᱠᱟᱱᱟ᱾ ᱟᱫᱚ ᱱᱚᱰᱮ ᱥᱮᱴᱮᱨ ᱠᱟᱛᱮᱫ ᱨᱟᱹᱥᱠᱟᱹ ᱫᱚ ᱚᱱᱟᱜᱤᱧ ᱵᱩᱡᱷᱟᱹᱣ ᱠᱮᱫᱟ ᱡᱮ ᱛᱮᱦᱮᱧ ᱟᱵᱚᱨᱮᱱ ᱯᱟᱨᱜᱟᱱᱟ ᱠᱚ, ᱢᱟᱹᱡᱷᱤ ᱠᱚ ᱱᱚᱣᱟ ᱠᱚ ᱩᱭᱦᱟᱹᱨᱮᱫᱟ ᱡᱮ ᱥᱟᱹᱨᱤᱜᱮ ᱦᱤᱡᱩᱜ ᱠᱟᱱ ᱫᱤᱱ ᱨᱮ ᱟᱵᱚᱣᱟᱜ ᱥᱟᱶᱦᱮᱫ ᱯᱟᱹᱨᱥᱤ ᱞᱟᱠᱪᱟᱨ ᱠᱚ ᱮᱴᱟᱜ ᱰᱟᱦᱟᱨ ᱥᱮᱫ ᱰᱟᱦᱨᱟᱣ ᱫᱟᱲᱮᱭᱟᱜᱼᱟ᱾ ᱟᱨ ᱱᱤᱛᱚᱜ ᱵᱚᱱ ᱧᱮᱞᱮᱜᱼᱟ ᱮᱴᱟᱜ ᱥᱮᱫ ᱪᱟᱞᱟᱣ ᱤᱫᱤᱜ ᱠᱟᱱᱟ, ᱚᱱᱟ ᱤᱫᱤ ᱠᱟᱛᱮ ᱛᱮᱦᱮᱧ ᱱᱚᱣᱟ ᱠᱚ ᱩᱭᱦᱟᱹᱨ ᱠᱮᱜᱼᱟ᱾ ᱟᱫᱚ ᱱᱚᱰᱮ ᱛᱮᱦᱮᱧ ᱱᱚᱣᱟ ᱫᱩᱲᱩᱵ ᱠᱚ ᱫᱚᱦᱚ ᱟᱠᱟᱫᱼᱟ᱾ ᱟᱫᱚ ᱡᱟᱦᱟᱸ ᱛᱤᱱᱟᱹᱜ ᱜᱮ ᱦᱚᱲ ᱠᱚ ᱡᱟᱣᱨᱟ ᱟᱠᱟᱱ, ᱚᱱᱟ ᱫᱚ ᱟᱹᱞᱤᱧ ᱫᱚ ᱵᱟᱹᱞᱤᱧ ᱟᱥᱚᱜᱼᱟ ᱡᱮ ᱞᱟᱠᱷ ᱦᱚᱲ ᱜᱮᱠᱚ ᱡᱟᱣᱨᱟᱜ ᱢᱟ ᱢᱮᱱ ᱠᱟᱛᱮ, ᱢᱮᱱᱠᱷᱟᱱ ᱱᱚᱰᱮ ᱟᱹᱰᱤ ᱵᱮᱥ ᱠᱟᱛᱷᱟ, ᱟᱹᱰᱤ ᱱᱟᱯᱟᱭ ᱠᱟᱛᱷᱟ ᱠᱚ ᱫᱚᱦᱚ ᱠᱮᱜᱼᱟ ᱡᱮ ᱟᱵᱚᱣᱟᱜ ᱡᱟᱦᱟᱸ ᱟᱹᱨᱤᱪᱟᱹᱞᱤ ᱠᱚ ᱮᱴᱟᱜ ᱥᱮᱱ ᱪᱟᱞᱟᱜ ᱠᱟᱱᱟ, ᱚᱱᱟ ᱠᱚ ᱪᱮᱫ ᱞᱮᱠᱟ ᱠᱟᱛᱮ ᱟᱵᱚ ᱵᱚᱱ ᱱᱟᱯᱟᱭᱟ ᱟᱨ ᱦᱤᱡᱩᱜ ᱠᱟᱱ ᱜᱟᱬᱟ ᱠᱚ ᱟᱵᱚᱣᱟᱜ ᱞᱮᱜᱽ ᱱᱮᱢᱟᱪᱟᱨ ᱥᱟᱶᱛᱮ ᱪᱮᱫ ᱞᱮᱠᱟ ᱵᱚᱱ ᱩᱯᱨᱩᱢ ᱦᱚᱪᱚ ᱠᱚᱣᱟ ᱟᱨ ᱟᱵᱚᱣᱟᱜ ᱱᱚᱣᱟ ᱡᱮᱜᱮᱛ ᱨᱮ ᱟᱵᱚᱣᱟᱜ ᱩᱯᱨᱩᱢ ᱱᱚᱣᱟ ᱪᱮᱫ ᱞᱮᱠᱟ ᱠᱟᱛᱮ ᱵᱚ ᱵᱟᱧᱪᱟᱣ ᱫᱚᱦᱚᱭᱟ, ᱱᱚᱣᱟ ᱠᱚ ᱛᱮᱦᱮᱧ ᱠᱚ ᱜᱟᱞᱚᱪ ᱠᱮᱫᱟ᱾ ᱟᱫᱚ ᱱᱚᱣᱟ ᱞᱟᱹᱜᱤᱫ ᱛᱮᱫᱚ ᱥᱟᱨᱦᱟᱣ ᱞᱤᱧ ᱮᱢᱟ ᱠᱚᱣᱟ ᱟᱨ ᱟᱥᱚᱜ ᱟᱹᱞᱤᱧ ᱱᱚᱝᱠᱟ ᱜᱮ ᱡᱮ ᱛᱮᱦᱮᱧ ᱵᱚᱲ ᱯᱤᱲ ᱥᱩᱢᱩᱝ ᱫᱚ ᱵᱟᱝᱜᱮ, ᱛᱮᱦᱮᱧ ᱟᱨᱚ ᱞᱤᱧ ᱢᱮᱱᱟ, ᱠᱩᱪᱩᱝ ᱯᱤᱲ, ᱤᱪᱟᱹᱜ ᱯᱤᱲ, ᱪᱮ ᱯᱟᱛᱠᱚᱢ ᱯᱤᱲ, ᱫᱷᱟᱲ ᱯᱤᱲ, ᱜᱚᱴᱟ ᱜᱮ ᱱᱚᱝᱠᱟᱱ ᱫᱩᱯᱲᱩᱵ ᱠᱚ ᱫᱚᱦᱚᱭ ᱢᱟ᱾ ᱟᱨ ᱟᱵᱚᱨᱤᱱ ᱡᱟᱦᱟᱸ ᱚᱱᱟ ᱯᱤᱲ ᱨᱤᱱ ᱡᱟᱦᱟᱸ ᱢᱟᱹᱡᱷᱤ ᱠᱚ, ᱩᱱᱠᱩ ᱱᱚᱣᱟ ᱵᱚᱱ ᱵᱟᱰᱟᱭ ᱦᱚᱪᱚ ᱠᱚᱢᱟ ᱡᱮ ᱥᱟᱹᱨᱤᱜᱮ ᱟᱵᱚᱣᱟᱜ ᱪᱷᱩᱛ, ᱪᱷᱟᱹᱴᱭᱟᱹᱨ, ᱵᱷᱟᱸᱰᱟᱱ, ᱵᱟᱯᱞᱟ ᱫᱚ ᱪᱮᱫ ᱞᱮᱠᱟ, ᱟᱨ ᱪᱮᱫ ᱞᱮᱠᱟ ᱥᱩᱢᱩᱝ ᱦᱚᱸ ᱵᱟᱝᱜᱮ, ᱚᱱᱟ ᱫᱚᱠᱚ ᱠᱚᱨᱟᱣᱮᱫᱼᱟ, ᱢᱮᱱᱠᱷᱟᱱ ᱪᱮᱫᱟᱜ? ᱚᱸᱰᱮ ᱟᱹᱰᱤᱜᱟᱱ ᱚᱱᱠᱟᱱ ᱠᱩᱠᱞᱤ ᱨᱟᱠᱟᱵ ᱠᱟᱱᱟ ᱱᱮᱛᱟᱨ᱾ ᱱᱟᱦᱟᱜ ᱠᱚᱲᱟ ᱠᱚ ᱠᱩᱞᱤ ᱠᱟᱱᱟ ᱡᱮ ᱛᱮᱦᱮᱧ ᱡᱩᱫᱤ ᱢᱟᱱ ᱞᱮ ᱠᱤ ᱢᱤᱫᱴᱟᱝ ᱵᱟᱞᱮ ᱜᱤᱫᱽᱨᱟᱹ ᱡᱟᱦᱟᱸ ᱪᱷᱩᱛ ᱵᱚ ᱯᱷᱮᱲᱟᱣᱮᱫᱼᱟ, ᱩᱱᱤ ᱡᱩᱫᱤ ᱚᱸᱰᱮ ᱵᱚᱱ ᱢᱮᱱᱟ ᱡᱮ ᱵᱟᱝᱜᱮ ᱟᱛᱱᱟᱜ ᱥᱟᱠᱟᱢ ᱨᱮᱜᱮ ᱵᱚ ᱟᱛᱟᱝᱮᱭᱟ, ᱢᱮᱱᱠᱷᱟᱱ ᱱᱚᱰᱮ ᱠᱩᱠᱞᱤ ᱨᱟᱠᱟᱵ ᱠᱟᱱᱟ ᱡᱮ ᱩᱱᱤ ᱜᱤᱫᱽᱨᱟᱹ ᱫᱚ ᱟᱛᱱᱟᱜ ᱥᱟᱠᱟᱢ ᱨᱮᱜᱮ ᱵᱚ ᱟᱛᱟᱝᱮᱭᱟ ᱪᱮᱫᱟᱜ? ᱮᱱᱠᱷᱟᱱ ᱱᱚᱜᱼᱚ ᱱᱚᱣᱟ ᱠᱚ ᱟᱵᱚ ᱵᱟᱰᱟᱭ ᱞᱟᱹᱠᱛᱤᱜ ᱠᱟᱱᱟ᱾ ᱪᱤᱠᱟᱹᱛᱮ ᱱᱤᱛᱚᱜ ᱟᱹᱰᱤ ᱟᱭᱢᱟ ᱦᱚᱲ ᱱᱚᱣᱟ ᱵᱟᱝ ᱵᱚ ᱵᱟᱰᱟᱭ ᱟᱠᱟᱫᱼᱟ ᱠᱤ ᱪᱮᱫᱟᱜ ᱟᱛᱱᱟᱜ ᱥᱟᱠᱟᱢ ᱨᱮᱵᱚ ᱟᱛᱟᱝᱮᱭᱟ᱾ ᱚᱱᱠᱟᱜᱮ ᱛᱮᱦᱮᱧ ᱡᱩᱫᱤ ᱱᱤᱛᱚᱜ ᱱᱚᱜᱼᱚᱭ ᱵᱟᱦᱟ ᱵᱚᱸᱜᱟ ᱥᱮᱴᱮᱨᱚᱜ ᱞᱟᱹᱜᱤᱫ ᱱᱟᱦᱟᱜ, ᱵᱟᱦᱟ ᱵᱚᱸᱜᱟ ᱨᱮ ᱱᱤᱛᱚᱜ ᱟᱵᱚᱨᱤᱱ ᱱᱩᱠᱩ ᱰᱟᱺᱜᱩᱣᱟᱹ ᱠᱚᱲᱟ ᱜᱤᱫᱽᱨᱟᱹ ᱠᱚ ᱡᱟᱦᱮᱨ ᱥᱟᱹᱲᱤᱢ ᱫᱟᱞᱚᱵ ᱵᱚ ᱵᱷᱮᱡᱟ ᱠᱚᱣᱟ᱾ ᱟᱪᱪᱷᱟ, ᱩᱱᱤ ᱱᱟᱦᱟᱜ ᱞᱟᱹᱭ ᱫᱚᱵᱚᱱ ᱞᱟᱹᱭ ᱟᱭᱟ ᱠᱤ, "ᱮ ᱵᱟᱹᱵᱩ, ᱱᱚᱣᱟ ᱫᱚ ᱱᱚᱝᱠᱟ ᱠᱚ ᱫᱟᱞᱚᱵᱟ, ᱱᱚᱣᱟ ᱫᱚ ᱢᱤᱫ ᱥᱮᱫ ᱜᱮᱠᱚ ᱥᱟᱛᱮᱭᱟᱜᱼᱟ᱾" ᱤᱱᱟᱹᱠᱷᱟᱱ ᱚᱱᱟ ᱦᱚᱸ ᱡᱩᱫᱤ ᱩᱱᱤ ᱜᱤᱫᱽᱨᱟᱹᱭ ᱠᱩᱞᱤ ᱢᱮᱭᱟ ᱡᱮ, "ᱢᱤᱫ ᱥᱮᱫ ᱜᱮᱠᱚ ᱥᱟᱛᱮᱭᱟᱜᱼᱟ ᱪᱮᱫᱟᱜ?" ᱱᱚᱣᱟ ᱨᱮᱭᱟᱜ ᱛᱮᱞᱟ ᱟᱵᱚᱱ ᱵᱟᱵᱚᱱ ᱮᱢ ᱫᱟᱲᱮᱭᱟᱜᱼᱟ᱾ ᱚᱱᱟᱛᱤᱧ ᱢᱮᱱᱟ, ᱢᱟᱲᱟᱝ ᱟᱵᱚᱨᱤᱱ ᱢᱟᱹᱡᱷᱤ ᱠᱚ, ᱟᱹᱛᱩ ᱨᱤᱱ ᱡᱚᱛᱚ ᱜᱮ ᱚᱱᱠᱟᱱ ᱜᱤᱫᱽᱨᱟᱹ ᱠᱚᱦᱚᱸ ᱱᱚᱣᱟ ᱵᱚᱱ ᱥᱮᱪᱮᱫ ᱠᱚᱢᱟ, ᱥᱮᱪᱮᱫ ᱠᱚᱢᱟ ᱵᱚᱱ ᱡᱮ ᱱᱚᱣᱟ ᱠᱷᱟᱹᱛᱤᱨ ᱛᱮ ᱡᱟᱦᱮᱨ ᱥᱟᱹᱲᱤᱢ ᱫᱚ ᱱᱚᱝᱠᱟ ᱠᱚ ᱫᱟᱞᱚᱵᱟ, ᱱᱚᱣᱟ ᱠᱷᱟᱹᱛᱤᱨ ᱛᱮ ᱟᱵᱚ ᱫᱚ ᱠᱷᱚᱸᱰ ᱫᱚ ᱱᱚᱝᱠᱟ ᱮᱛᱚᱢ ᱠᱷᱚᱱ ᱠᱚᱧᱮ ᱵᱚᱱ ᱟᱹᱪᱩᱨᱟ, ᱱᱚᱣᱟ ᱠᱷᱟᱹᱛᱤᱨ ᱛᱮ ᱟᱵᱚ ᱫᱚ ᱥᱤᱸᱫᱩᱨ ᱫᱚ ᱥᱤᱢ ᱫᱚ ᱯᱮ ᱴᱷᱮᱱ ᱵᱚ ᱴᱤᱰᱟᱹᱜ ᱟᱠᱚᱣᱟ, ᱡᱮ ᱱᱚᱝᱠᱟᱱ ᱱᱚᱝᱠᱟᱱ ᱟᱹᱰᱤ ᱜᱟᱱ ᱞᱮᱠ ᱱᱮᱢᱟᱪᱟᱨ ᱠᱚ ᱢᱮᱱᱟᱜᱼᱟ, ᱱᱚᱣᱟ ᱠᱚ ᱟᱵᱚ ᱵᱟᱰᱟᱭ ᱦᱚᱪᱚ ᱞᱟᱹᱠᱛᱤᱜ ᱠᱟᱱᱟ᱾ ᱟᱫᱚ ᱚᱱᱟᱛᱮ ᱛᱮᱦᱮᱧᱟᱜ ᱫᱩᱲᱩᱵ ᱫᱚ ᱟᱹᱰᱤᱧ ᱥᱟᱨᱦᱟᱣ ᱠᱚᱣᱟ, ᱟᱨ ᱱᱚᱝᱠᱟ ᱜᱮ ᱩᱱᱤᱧ ᱢᱮᱱ ᱠᱮᱫ ᱞᱮᱠᱟᱧ ᱟᱥᱚᱜᱼᱟ ᱡᱮ ᱟᱨᱦᱚᱸ ᱮᱴᱟᱜ ᱯᱤᱲ ᱨᱮᱦᱚᱸ ᱱᱚᱝᱠᱟ ᱫᱩᱲᱩᱵ ᱵᱚ ᱫᱚᱦᱚᱭ ᱢᱟ᱾ ᱟᱫᱚ ᱤᱧᱟᱹᱜ ᱥᱟᱸᱫᱮᱥ ᱫᱚ ᱱᱚᱣᱟ ᱜᱮ ᱢᱤᱫᱴᱟᱝ ᱢᱟᱹᱡᱷᱤ ᱯᱟᱨᱜᱟᱱᱟ ᱠᱚ ᱴᱷᱮᱱ ᱞᱤᱧ ᱪᱟᱞ ᱦᱚᱴᱚ ᱠᱟᱜ ᱠᱟᱱᱟ᱾ ᱨᱚᱲ ᱥᱚᱢᱚᱭ ᱵᱟᱹᱞᱤᱧ ᱧᱟᱢᱟ᱾